ᱦᱩᱞ ᱡᱚᱦᱟᱨ ᱥᱟᱱᱟᱢ ᱠᱚ, ᱤᱧ ᱫᱮᱵᱽᱫᱟᱥ ᱥᱚᱨᱮᱱ᱾ ᱫᱟ ᱦᱩᱞ ᱱᱤᱭᱩᱡᱽ ᱯᱮ ᱧᱮᱞ ᱧᱟᱢᱮᱫ ᱛᱟᱵᱚᱱᱟ᱾ ᱫᱟ ᱦᱩᱞ ᱱᱤᱭᱩᱡᱽ ᱨᱮ ᱥᱟᱱᱟᱢ ᱠᱚᱣᱟᱜ ᱥᱟᱹᱜᱩᱱ ᱫᱟᱨᱟᱢ᱾ ᱱᱤᱛᱚᱜᱟᱜ ᱠᱷᱚᱵᱚᱨ ᱫᱚ ᱦᱩᱭᱩᱜ ᱠᱟᱱᱟ ᱥᱟᱶᱛᱟ ᱥᱩᱥᱟᱹᱨᱤᱭᱟᱹ ᱞᱚᱠᱠᱷᱤ ᱢᱟᱱᱰᱤ ᱥᱟᱶ ᱠᱩᱠᱞᱤ ᱨᱚᱯᱚᱲ᱾ ᱠᱩᱠᱞᱤ ᱨᱮ ᱠᱷᱚᱵᱚᱨᱤᱭᱟᱹ ᱥᱩᱨᱮᱱᱫᱨᱚᱱᱟᱛᱷ ᱦᱮᱢᱵᱨᱚᱢ ᱟᱨ ᱠᱮᱢᱨᱟ ᱨᱮ ᱯᱨᱚᱥᱮᱱᱡᱤᱛ ᱢᱩᱨᱢᱩ᱾ ᱚᱠᱟ ᱞᱮᱠᱟ ᱮᱥᱠᱟᱨ ᱛᱮ ᱢᱤᱫᱴᱮᱱ ᱟᱭᱳ ᱦᱚᱲ ᱥᱟᱶᱛᱟᱭ ᱥᱩᱥᱟᱹᱨ ᱮᱫᱟ, ᱚᱱᱟᱜᱮ ᱱᱤᱛ ᱫᱚᱵᱚᱱ ᱧᱮᱞ ᱜᱚᱫ ᱢᱟᱦᱟ ᱠᱟᱱᱟ ᱥᱮ ᱢᱩᱪᱟᱹᱫ ᱫᱤᱱ ᱠᱟᱱᱟ᱾ ᱜᱟᱯᱟ ᱠᱷᱟᱡ ᱜᱮ ᱟᱨᱦᱚᱸ ᱢᱤᱫᱴᱟᱝ ᱱᱟᱣᱟ ᱥᱮᱨᱢᱟ ᱱᱟᱦᱟᱜ ᱮᱛᱚᱦᱚᱵᱚᱜᱼᱟ᱾ ᱛᱮᱦᱮᱧ ᱫᱚ 31 ᱰᱤᱥᱮᱢᱵᱚᱨ 2023 ᱥᱟᱞ ᱪᱟᱵᱟᱜ ᱠᱟᱱᱟ᱾ ᱴᱷᱤᱠ ᱚᱱᱠᱟᱱ ᱦᱟᱞᱚᱛ ᱨᱮ ᱛᱮᱦᱮᱧ ᱢᱤᱫ ᱟᱭᱳ ᱦᱚᱲ ᱥᱮ ᱠᱩᱲᱤ ᱦᱚᱯᱚᱱ ᱢᱤᱫ ᱥᱩᱥᱟᱹᱨᱤᱭᱟᱹ ᱢᱮᱱᱟᱭᱟ, ᱩᱱᱤ ᱴᱷᱮᱡ ᱵᱚᱱ ᱦᱮᱡ ᱟᱠᱟᱱᱟ᱾ ᱩᱱᱤ ᱴᱷᱮᱡ ᱟᱡᱟᱜ ᱠᱟᱛᱷᱟ ᱜᱮᱵᱚᱱ ᱵᱟᱲᱟᱭ ᱞᱮᱜᱮ᱾ ᱟᱪᱪᱷᱟ ᱢᱟᱱᱚᱛᱤ, ᱟᱢᱟᱜ ᱧᱩᱛᱩᱢ ᱫᱚ ᱪᱮᱫ? ᱤᱧᱟᱹᱜ ᱧᱩᱛᱩᱢ ᱫᱚ ᱦᱩᱭᱩᱜ ᱠᱟᱱᱟ ᱞᱚᱠᱠᱷᱤ ᱢᱟᱱᱰᱤ᱾ ᱦᱮᱸ᱾ ᱟᱨ ᱤᱧᱟᱹᱜ ᱱᱚᱣᱟ ᱟᱛᱳ ᱫᱚ ᱦᱩᱭᱩᱜ ᱠᱟᱱᱟ ᱵᱤᱨᱵᱷᱟᱱᱯᱩᱨ᱾ ᱦᱮᱸ᱾ ᱯᱳᱥᱴ ᱛᱤᱧ ᱫᱚ ᱥᱟᱞᱵᱚᱱᱤ, ᱡᱮᱞᱟ ᱛᱤᱧ ᱫᱚ ᱯᱚᱥᱪᱤᱢ ᱢᱮᱫᱽᱱᱤᱯᱩᱨ᱾ ᱟᱪᱪᱷᱟ, ᱟᱞᱮ ᱞᱮ ᱟᱸᱡᱚᱢ ᱠᱟᱫᱟ ᱵᱟᱝᱢᱟ ᱟᱢ ᱫᱚ ᱥᱚᱢᱟᱡᱽ ᱥᱟᱶᱛᱟ ᱞᱟᱹᱜᱤᱫ ᱟᱹᱰᱤ ᱜᱟᱱᱮᱢ ᱠᱟᱹᱢᱤ ᱠᱟᱱᱟ, ᱫᱩᱠ ᱵᱤᱯᱚᱫ ᱠᱷᱚᱡ ᱦᱚᱲ ᱠᱚᱢ ᱨᱩᱠᱷᱤᱭᱟᱹᱭᱮᱫ ᱠᱚᱣᱟ, ᱱᱚᱣᱟ ᱟᱞᱮ ᱞᱮ ᱵᱟᱲᱟᱭᱟ᱾ ᱦᱮᱸ, ᱮᱱᱠᱷᱟᱱ ᱪᱮᱫ ᱠᱚᱢ ᱠᱟᱹᱢᱤ ᱠᱟᱜᱼᱟ, ᱚᱱᱟ ᱠᱟᱹᱴᱤᱡ ᱞᱟᱹᱭ ᱟᱵᱚᱱ ᱢᱮ᱾ ᱠᱟᱹᱢᱤ ᱫᱚ ᱦᱩᱭᱩᱜ ᱠᱟᱱᱟ, ᱱᱚᱜᱼᱚᱭ ᱡᱟᱦᱟᱸ ᱥᱟᱶᱛᱟ, ᱡᱟᱦᱟᱸ ᱟᱛᱳ ᱨᱮᱱᱟᱜ ᱠᱟᱛᱷᱟ ᱜᱤᱧ ᱢᱮᱱ ᱞᱮᱜᱮ᱾ ᱦᱮᱸ᱾ ᱱᱚᱣᱟ ᱟᱛᱳ ᱨᱮ ᱡᱟᱦᱟᱸᱭ ᱵᱩᱰᱷᱤ ᱦᱟᱲᱟᱢ ᱠᱚ ᱮᱠᱟᱞ ᱜᱮ ᱫᱚᱢᱮ ᱠᱚ ᱵᱩᱰᱷᱤ ᱦᱟᱲᱟᱢ ᱟᱠᱟᱱᱟ, ᱮᱸᱜᱟᱛ ᱟᱯᱟᱛ ᱡᱩᱫᱤ ᱡᱚᱢ ᱵᱟᱠᱚ ᱮᱢᱟ ᱠᱚᱣᱟ ᱡᱟᱦᱟᱸᱭ, ᱡᱟᱦᱟᱸᱭ ᱡᱩᱫᱤ ᱠᱚ, ᱢᱤᱫᱴᱟᱝ ᱟᱭᱤᱱ ᱢᱮᱱᱟᱜᱼᱟ, ᱮᱸᱜᱟᱛ ᱟᱯᱟᱛ ᱡᱩᱫᱤ ᱡᱚᱢ ᱵᱟᱢ ᱮᱢᱟᱭᱟ, ᱠᱤᱱᱛᱩ ᱟᱢ ᱫᱚ ᱠᱤᱱᱛᱩ ᱠᱳᱱᱳ ᱥᱚᱢᱯᱚᱛᱛᱤ ᱨᱮᱱᱟᱜ ᱚᱫᱷᱤᱠᱟᱨᱤ ᱵᱟᱢ ᱦᱩᱭᱩᱜᱼᱟ᱾ ᱛᱚ ᱡᱟᱦᱟᱸᱭ ᱠᱚ ᱡᱩᱫᱤ ᱮᱸᱜᱟᱛ ᱟᱯᱟᱛ ᱡᱚᱢ ᱵᱟᱠᱚ ᱮᱢᱟ ᱠᱚ ᱠᱟᱱᱟ, ᱵᱟᱠᱚ ᱮᱢᱟ ᱠᱚ ᱠᱟᱱᱟ ᱮᱸᱜᱟᱛ ᱟᱯᱟᱛ ᱡᱚᱢ, ᱩᱱᱠᱩ ᱦᱚᱸ ᱠᱤᱱᱛᱩ ᱚᱸᱰᱮ ᱦᱚᱸ ᱠᱤᱱᱛᱩ ᱤᱧᱤᱧ ᱪᱟᱞᱟᱜ ᱜᱮᱭᱟ ᱡᱮ ᱟᱢ ᱪᱮᱫ ᱠᱷᱟᱹᱛᱤᱨ ᱛᱮ ᱱᱩᱭᱮᱢ ᱱᱚᱝᱠᱟᱭᱮ ᱠᱟᱱᱟ᱾ ᱛᱟᱦᱚᱞᱮ ᱩᱱ ᱫᱚ ᱠᱟᱹᱴᱤᱡ ᱠᱚ ᱵᱩᱡᱷᱟᱹᱣ ᱜᱮᱭᱟ, ᱟᱭᱤᱱᱤᱧ ᱵᱩᱡᱷᱟᱹᱣ ᱠᱚᱣᱟ ᱡᱮ ᱱᱚᱣᱟ ᱟᱭᱤᱱ ᱫᱚ ᱠᱤᱱᱛᱩ ᱱᱚᱝᱠᱟ ᱢᱮᱱᱟᱜᱼᱟ, ᱟᱢ ᱡᱩᱫᱤ ᱵᱤᱰᱤᱳ ᱴᱷᱮᱱᱤᱧ ᱞᱟᱹᱭ ᱢᱮᱭᱟ ᱠᱤᱱᱛᱩ ᱟᱢᱟᱜ ᱢᱩᱥᱠᱤᱞ ᱢᱮᱱᱟᱜᱼᱟ᱾ ᱛᱟᱦᱚᱞᱮ ᱩᱱᱠᱩ ᱵᱩᱰᱷᱤ ᱦᱟᱲᱟᱢ ᱠᱚ ᱡᱚᱛᱚᱱ ᱫᱚ ᱠᱟᱹᱴᱤᱡ ᱠᱚ ᱧᱟᱢᱮᱫ ᱜᱮᱭᱟ᱾ ᱤᱧᱟᱹᱜ ᱟᱛᱳ ᱠᱚᱨᱮ, ᱤᱧᱟᱹᱜ ᱥᱟᱨᱟᱣᱩᱱᱰᱤᱝ ᱯᱟᱥᱮᱨ ᱟᱛᱳ ᱠᱚᱨᱮ ᱱᱚᱝᱠᱟ ᱡᱩᱫᱤ ᱤᱧ ᱴᱷᱮᱱ ᱡᱟᱦᱟᱸ ᱱᱚᱝᱠᱟᱱ ᱠᱷᱚᱵᱚᱨ ᱦᱤᱡᱩᱜᱼᱟ ᱡᱮ ᱱᱩᱭ ᱵᱩᱰᱷᱤ ᱥᱮ ᱦᱟᱲᱟᱢ ᱱᱚᱝᱠᱟ ᱚᱛᱛᱟᱪᱟᱨᱚᱜ ᱠᱟᱱᱟ᱾ ᱟᱪᱪᱷᱟ, ᱟᱵᱚ ᱟᱹᱛᱩ ᱫᱤᱥᱚᱢ ᱨᱮ ᱱᱤᱛ ᱦᱚᱸ ᱥᱚᱢᱟᱡᱽ ᱥᱟᱶᱛᱟ ᱨᱮ ᱟᱸᱫᱷᱟ ᱯᱟᱹᱛᱭᱟᱹᱣ, ᱰᱟᱹᱱ, ᱵᱷᱩᱛ, ᱵᱚᱸᱜᱟ, ᱱᱚᱣᱟ ᱠᱚ ᱢᱤᱫᱴᱟᱝ ᱤᱭᱟᱹ ᱢᱮᱱᱟᱜ ᱜᱮ ᱛᱟᱵᱚᱱᱟ᱾ ᱚᱱᱟ ᱪᱮᱛᱟᱱ ᱛᱮ ᱨᱚᱰᱚᱡ ᱠᱚᱪᱞᱚᱱ ᱱᱟᱦᱟᱪᱟᱨ ᱠᱚᱦᱚᱸ ᱦᱩᱭᱩᱜ ᱠᱟᱱᱟ᱾ ᱚᱱᱠᱟᱱᱟᱜ ᱠᱚ ᱡᱟᱦᱟᱱᱟᱜ ᱮᱢ ᱠᱟᱹᱢᱤ ᱠᱟᱜᱼᱟ ᱟᱢ ᱡᱮ ᱱᱚᱣᱟ ᱠᱚ ᱵᱤᱨᱩᱫᱽ ᱨᱮ? ᱦᱮᱸ, ᱵᱤᱨᱩᱫᱽ ᱨᱮᱫᱚᱧ ᱠᱟᱹᱢᱤ ᱟᱠᱟᱫ ᱜᱮᱭᱟ᱾ ᱡᱮᱢᱚᱱ ᱱᱚᱝᱠᱟ ᱵᱤᱨᱩᱫᱽ ᱨᱮ ᱠᱟᱹᱢᱤ ᱠᱟᱫᱟ, ᱟᱨ ᱢᱤᱫᱴᱟᱝ ᱚᱵᱟᱠ ᱦᱚᱸᱧ ᱵᱩᱡᱷᱟᱹᱣ ᱠᱟᱫᱟ, ᱢᱟᱱᱮ ᱟᱥᱪᱚᱨᱡᱚ ᱠᱟᱛᱷᱟᱧ ᱵᱩᱡᱷᱟᱹᱣ ᱠᱟᱫᱟ ᱱᱚᱣᱟ ᱫᱚ᱾ ᱢᱚᱱᱮ ᱠᱟᱜ ᱢᱮ, ᱦᱚᱸᱜᱼᱚᱭ ᱤᱧᱟᱹᱜ ᱵᱞᱚᱠ ᱨᱮᱜᱮ, ᱥᱟᱞᱵᱚᱱᱤ ᱵᱞᱚᱠ ᱨᱮ ᱵᱚᱭᱞᱟ ᱢᱮᱱᱛᱮ ᱢᱤᱫᱴᱟᱝ ᱟᱹᱛᱩ ᱢᱮᱱᱟᱜᱼᱟ᱾ ᱟᱪᱪᱷᱟ᱾ ᱵᱚᱭᱞᱟ ᱨᱮ ᱢᱚᱝᱜᱚᱞ ᱦᱟᱸᱥᱫᱟ, ᱟᱡ ᱵᱟᱵᱟ ᱧᱩᱛᱩᱢ ᱫᱚ ᱵᱳᱫᱽᱫᱤᱱᱟᱛᱷ ᱦᱟᱸᱥᱫᱟ᱾ ᱩᱱᱠᱩ ᱦᱚᱲᱟᱜ ᱦᱟᱞᱚᱛ, ᱩᱱᱠᱩ ᱦᱚᱲ ᱫᱚ ᱠᱤᱱᱛᱩ ᱰᱟᱹᱱ ᱰᱟᱹᱯᱟᱹᱱ ᱞᱮᱠᱟ ᱛᱮ ᱩᱱᱠᱩ ᱫᱚ ᱢᱟᱱᱮ 2 ᱪᱟᱸᱫᱚ 3 ᱪᱟᱸᱫᱚ ᱞᱮᱠᱟ ᱩᱱᱠᱩ ᱫᱚ ᱵᱟᱦᱨᱮ ᱨᱮᱜᱮ ᱠᱚ ᱛᱟᱦᱮᱸ ᱠᱟᱱᱟ, ᱫᱟᱞ ᱛᱟᱯᱟᱢ ᱠᱟᱛᱮ᱾ ᱩᱱᱠᱩ ᱦᱚᱲ ᱡᱟᱦᱟᱸ ᱠᱚ ᱫᱟᱞ ᱡᱷᱤᱨᱚ ᱡᱷᱚᱨᱚ ᱞᱮᱫ ᱠᱚᱣᱟ, ᱩᱱᱠᱩ ᱤᱫᱤ ᱠᱟᱛᱮ ᱦᱟᱥᱯᱟᱛᱟᱞ ᱨᱤᱧ ᱵᱷᱚᱨᱛᱤ ᱟᱠᱟᱫ ᱠᱚᱣᱟ᱾ ᱟᱭᱤᱱᱚᱛᱚ ᱥᱚᱦᱚᱡᱳᱜᱤᱛᱟ ᱞᱮᱠᱟᱛᱮ, ᱩᱱᱠᱩᱣᱟᱜ ᱱᱤᱨᱟᱯᱚᱛᱛᱟ ᱞᱮᱠᱟᱛᱮ ᱵᱮᱵᱚᱥᱛᱷᱟ ᱠᱟᱛᱮ SP ᱠᱷᱚᱱᱟᱜ ᱯᱚᱧᱪᱟᱭᱮᱛ, SP ᱠᱷᱚᱱᱟᱜ, MLA ᱠᱷᱚᱱᱟᱜ, ᱡᱷᱚᱛᱚ ᱜᱮ ᱠᱤᱱᱛᱩ ᱛᱷᱟᱱᱟ ᱠᱷᱚᱱᱟᱜ ᱡᱷᱚᱛᱚ ᱞᱮᱠᱟ ᱜᱮ ᱩᱱᱠᱩᱣᱟᱜ ᱜᱚᱲᱚ ᱥᱚᱯᱚᱦᱚᱫ ᱛᱮ ᱩᱱᱠᱩ ᱦᱚᱲ ᱟᱛᱳᱧ ᱵᱟᱭ ᱦᱚᱴᱚ ᱠᱟᱜ ᱠᱚᱣᱟ᱾ ᱩᱱᱠᱩ ᱦᱚᱲ ᱱᱤᱛᱚᱜ ᱫᱚ ᱱᱟᱯᱟᱭ ᱜᱮ ᱢᱮᱱᱟᱜ ᱠᱚᱣᱟ᱾ ᱛᱚ ᱩᱱᱠᱩᱭᱤᱡ ᱜᱮ ᱟᱨᱦᱚᱸ ᱢᱤᱫᱴᱟᱝ ᱠᱩᱲᱤ ᱜᱤᱫᱽᱨᱟᱹ ᱱᱟᱵᱟᱞᱚᱠ ᱵᱤᱵᱟᱦᱚ ᱞᱮᱠᱟᱛᱮ ᱡᱟᱦᱟᱸ ᱪᱟᱞᱟᱣ ᱞᱮᱱᱟᱭ, ᱩᱱᱤ ᱦᱚᱸ ᱠᱤᱱᱛᱩ ᱡᱟᱦᱟᱸ ᱯᱩᱞᱤᱥ ᱯᱨᱚᱥᱟᱥᱚᱱ ᱛᱟᱞᱟᱛᱮ ᱩᱱᱤ ᱦᱚᱸ ᱩᱫᱽᱫᱷᱟᱹᱨ ᱟᱠᱟᱫᱮᱭᱟ᱾ 2 ᱜᱷᱚᱱᱴᱟ 3 ᱜᱷᱚᱱᱴᱟ ᱵᱷᱤᱛᱤᱨ ᱨᱮ ᱩᱱᱤ ᱠᱩᱲᱤ ᱜᱤᱫᱽᱨᱟᱹᱧ ᱩᱫᱽᱫᱷᱟᱹᱨ ᱟᱠᱟᱫᱮ ᱛᱟᱠᱚᱣᱟ᱾ ᱟᱪᱪᱷᱟ, ᱚᱱᱟ ᱢᱟᱢ ᱢᱮᱛᱟᱫ ᱵᱚᱱᱟ ᱡᱮ ᱰᱟᱹᱱ ᱰᱟᱹᱯᱟᱹᱱ ᱨᱮ ᱱᱚᱝᱠᱟ ᱩᱱᱠᱩ ᱦᱚᱲᱮᱢ ᱤᱭᱟᱹ ᱟᱠᱟᱫ ᱠᱚᱣᱟ, ᱟᱨᱦᱚᱸ ᱟᱹᱛᱩ ᱫᱤᱥᱚᱢ ᱨᱮᱢ ᱟᱹᱜᱩ ᱨᱩᱣᱟᱹᱲ ᱟᱠᱟᱫ ᱠᱚᱣᱟ᱾ ᱟᱪᱪᱷᱟ, ᱱᱤᱛᱚᱜ ᱦᱚᱸ ᱟᱵᱚ ᱥᱚᱢᱟᱡᱽ ᱨᱮ ᱢᱤᱫᱴᱮᱱ ᱱᱚᱝᱠᱟᱱ ᱡᱤᱱᱤᱥ ᱢᱮᱱᱟᱜᱼᱟ ᱡᱮ ᱟᱵᱚ ᱦᱚᱲ ᱠᱚ ᱡᱟᱦᱟᱸᱭ ᱠᱚ ᱡᱩᱫᱤ ᱵᱤᱧ ᱠᱚᱠᱚ ᱜᱮᱨ ᱞᱮᱠᱚ ᱠᱷᱟᱱ, ᱡᱟᱦᱟᱸ ᱞᱮᱠᱟ ᱚᱱᱠᱟ ᱵᱤᱥᱟᱱ ᱠᱚᱠᱚ ᱡᱚᱴᱮᱫ ᱞᱮᱠᱚ ᱠᱷᱟᱱ, ᱩᱱᱠᱩ ᱦᱚᱸ ᱱᱤᱛᱚᱜ ᱫᱷᱟᱹᱨᱤᱡ ᱚᱡᱷᱟ ᱴᱷᱮᱱ ᱠᱚ ᱪᱟᱞᱟᱜᱼᱟ᱾ ᱟᱨ ᱱᱚᱣᱟ ᱤᱫᱤ ᱠᱟᱛᱮ ᱟᱢ ᱪᱮᱫ ᱮᱢ ᱞᱟᱹᱭᱟ? ᱱᱚᱣᱟ ᱤᱫᱤ ᱠᱟᱛᱮ? ᱚᱡᱷᱟ ᱤᱫᱤ ᱠᱟᱛᱮ ᱫᱚ ᱵᱤᱵᱷᱤᱱᱱᱚ ᱦᱚᱲᱤᱧ ᱧᱮᱞ ᱟᱠᱟᱫ ᱠᱚᱜᱮᱭᱟ, ᱚᱡᱷᱟ ᱴᱷᱮᱱ ᱪᱟᱞᱟᱣ ᱠᱟᱛᱮ ᱦᱚᱭᱛᱳ ᱦᱟᱥᱯᱟᱛᱟᱞ ᱠᱚ ᱥᱮᱱ ᱞᱮᱠᱷᱟᱱ ᱠᱚ ᱵᱟᱧᱪᱟᱣ ᱠᱚᱜᱼᱟ, ᱟᱨ ᱦᱟᱥᱯᱟᱛᱟᱞ ᱵᱟᱝ ᱤᱫᱤ ᱠᱟᱛᱮ ᱚᱡᱷᱟ ᱴᱷᱮᱱ ᱰᱤᱞᱮ ᱠᱟᱛᱮ ᱜᱮ ᱟᱹᱰᱤ ᱦᱚᱲ ᱠᱚ ᱜᱚᱡ ᱟᱠᱟᱱᱟ᱾ ᱛᱚ ᱤᱧᱟᱹᱜ ᱟᱹᱰᱤ ᱜᱟᱱ ᱢᱤᱫᱴᱟᱝ ᱜᱚᱨᱚᱵᱟᱱ ᱫᱟᱹᱵᱤ ᱜᱤᱧ ᱢᱚᱱᱮᱭᱟ᱾ ᱩᱱᱤ ᱠᱚᱲᱟ ᱜᱤᱫᱽᱨᱟᱹ ᱵᱚᱭᱮᱥ ᱫᱚ ᱵᱟᱝ ᱠᱟᱱ ᱛᱟᱭᱟ, ᱩᱱᱤ ᱫᱤᱠᱩ ᱠᱚᱲᱟ ᱜᱤᱫᱽᱨᱟᱹ ᱠᱟᱱᱟ, ᱛᱟᱯᱚᱥ ᱫᱚᱞᱳᱭ ᱛᱟᱭ ᱧᱩᱛᱩᱢ᱾ ᱩᱱᱤ ᱠᱚᱲᱟ ᱜᱤᱫᱽᱨᱟᱹ ᱚᱱᱠᱟ ᱵᱤᱥ ᱮᱢ ᱪᱟᱞᱟᱣ ᱠᱟᱛᱮ ᱵᱤᱧ ᱠᱚ ᱜᱮᱨ ᱞᱮᱫᱮᱭᱟ᱾ ᱩᱱᱤ ᱠᱚᱲᱟ ᱜᱤᱫᱽᱨᱟᱹ ᱚᱡᱷᱟ ᱴᱷᱮᱱ ᱠᱚ ᱤᱫᱤᱭᱮ ᱠᱟᱱ ᱛᱟᱦᱮᱸᱫ᱾ ᱤᱧᱟᱹᱜ ᱥᱩᱨ ᱨᱮᱜᱮ ᱢᱤᱫᱴᱟᱝ ᱥᱟᱶᱛᱟ ᱢᱟᱹᱡᱷᱤ ᱚᱡᱷᱟ ᱠᱚᱫᱚ ᱢᱮᱱᱟᱜ ᱠᱚᱣᱟ ᱤᱧᱟᱹᱜ ᱥᱩᱨ ᱟᱛᱳ ᱨᱮᱜᱮ, ᱥᱮ ᱤᱧᱟᱹᱜ ᱟᱛᱳ ᱞᱟᱹᱭ ᱞᱮᱠᱷᱟᱱ ᱜᱮ ᱦᱩᱭᱩᱜᱼᱟ᱾ ᱩᱱᱤ ᱠᱚᱲᱟ ᱜᱤᱫᱽᱨᱟᱹ ᱡᱚᱠᱷᱚᱱ ᱠᱚ ᱤᱫᱤᱭᱮ ᱠᱟᱱᱟ ᱦᱚᱨᱛᱮ, ᱤᱧ ᱠᱤᱱᱛᱩ ᱚᱱᱟ ᱦᱚᱨᱤᱧ ᱴᱮᱠᱟᱣ ᱫᱟᱨᱟᱢ ᱠᱮᱫ ᱛᱟᱠᱚᱣᱟ ᱡᱮ ᱟᱯᱮ ᱫᱚ ᱠᱤᱱᱛᱩ ᱛᱤᱥ ᱨᱮᱦᱚᱸ ᱱᱩᱭ ᱫᱚ ᱵᱟᱹᱧ ᱤᱫᱤ ᱦᱚᱪᱚ ᱟᱯᱮᱭᱟ᱾ ᱟᱠᱚᱨᱮᱱ ᱚᱲᱟᱜ ᱦᱚᱲᱟᱜ ᱵᱤᱨᱳᱫᱷᱤ ᱠᱟᱛᱮ ᱨᱮᱦᱚᱸᱧ ᱢᱮᱛᱟᱜ ᱠᱚᱣᱟ ᱱᱩᱭ ᱫᱚ ᱵᱟᱹᱧ ᱤᱫᱤ ᱦᱚᱪᱚ ᱟᱯᱮᱭᱟ, ᱵᱟᱹᱧ ᱤᱫᱤ ᱦᱚᱪᱚ ᱟᱯᱮᱭᱟ᱾ ᱛᱤᱸᱜᱩ ᱠᱮᱫ ᱠᱚᱣᱟᱹᱧ ᱟᱨ ᱢᱤᱫᱴᱟᱝ ᱜᱟᱹᱰᱤᱧ ᱦᱚᱦᱚᱣᱟᱫ ᱛᱮ, ᱜᱟᱹᱰᱤᱧ ᱦᱚᱦᱚ ᱠᱮᱫ ᱛᱮ ᱟᱨ ᱦᱟᱥᱯᱟᱛᱟᱞᱤᱧ ᱤᱫᱤ ᱠᱮᱫᱮᱭᱟ᱾ ᱩᱱᱤ ᱠᱚᱲᱟ ᱜᱤᱫᱽᱨᱟᱹ ᱫᱚ ᱠᱤᱱᱛᱩ ᱚᱸᱰᱮ ᱠᱷᱚᱱᱟᱜ ᱮ ᱵᱮᱥ ᱨᱩᱣᱟᱹᱲ ᱮᱱᱟ ᱦᱟᱥᱯᱟᱛᱟᱞ ᱠᱷᱚᱱᱟᱜ᱾ ᱱᱚᱣᱟ ᱦᱚᱸ ᱠᱤᱱᱛᱩ ᱩᱱᱤ ᱠᱚᱲᱟ ᱜᱤᱫᱽᱨᱟᱹ ᱡᱟᱦᱟᱸᱭ ᱞᱟᱹᱭ ᱛᱤᱧᱟ ᱡᱮ ᱟᱢ ᱦᱚᱛᱮᱡ ᱛᱮ ᱡᱤᱣᱤ ᱵᱟᱧᱪᱟᱣ ᱠᱟᱱ ᱛᱤᱧᱟ, ᱱᱚᱣᱟ ᱫᱚ ᱠᱤᱱᱛᱩ ᱡᱚᱠᱷᱚᱱᱮ ᱢᱮᱛᱟᱹᱧᱟ ᱩᱱ ᱫᱚ ᱟᱹᱰᱤ ᱜᱚᱨᱚᱵᱽ ᱜᱤᱧ ᱢᱚᱱᱮᱭᱟ ᱠᱤᱱᱛᱩ ᱡᱟᱦᱟᱸ ᱜᱮ ᱢᱤᱫᱴᱟᱝ ᱚᱱᱠᱟ ᱞᱮᱠᱟ ᱥᱟᱶᱛᱟ ᱦᱚᱛᱮᱡ ᱛᱤᱧ ᱠᱟᱹᱢᱤ ᱫᱟᱲᱮ ᱠᱟᱣᱫᱟ᱾ ᱵᱮᱥ, ᱵᱮᱥ, ᱛᱟᱦᱞᱮ ᱟᱹᱰᱤ ᱱᱟᱯᱟᱭᱮᱢ ᱠᱟᱹᱢᱤ ᱠᱟᱫᱟ, ᱢᱤᱫᱴᱮᱱ ᱜᱚᱨᱚᱵᱽ ᱨᱮᱱᱟᱜ ᱠᱟᱹᱢᱤ ᱠᱟᱱᱟ, ᱢᱤᱫᱴᱮᱱ ᱦᱚᱲᱟᱜ ᱡᱤᱣᱤᱢ ᱵᱟᱧᱪᱟᱣ ᱠᱟᱫᱟ ᱟᱸᱫᱷᱟ ᱯᱟᱹᱛᱭᱟᱹᱣ ᱠᱷᱚᱱ ᱫᱩᱜ ᱠᱟᱛᱮ᱾ ᱡᱮ ᱵᱤᱧ ᱜᱮᱨ ᱫᱚ ᱛᱤᱱᱟᱹᱜ ᱢᱟᱨᱟᱝ ᱵᱤᱯᱚᱫ ᱛᱟᱦᱮᱸ ᱠᱟᱱᱟ, ᱚᱱᱟ ᱫᱚ ᱢᱟᱨᱟᱝ ᱠᱟᱛᱷᱟ ᱵᱟᱝ ᱠᱟᱱᱟ᱾ ᱟᱸᱫᱷᱟ ᱯᱟᱹᱛᱭᱟᱹᱣ ᱠᱷᱚᱱ ᱟᱢ ᱢᱤᱫ ᱦᱚᱲᱮᱢ ᱫᱩᱜ ᱠᱮᱫᱮᱭᱟ, ᱚᱸᱰᱮ ᱠᱷᱚᱱ ᱢᱟᱱᱮ ᱵᱤᱯᱚᱫ ᱠᱷᱚᱱ ᱨᱩᱠᱷᱤᱭᱟᱹᱭᱮᱱᱟ, ᱱᱟᱯᱟᱭᱮᱱᱟ᱾ ᱟᱪᱪᱷᱟ, ᱱᱚᱜᱼᱚᱭ ᱡᱮ ᱟᱢ ᱥᱚᱢᱟᱡᱽ ᱮᱢ ᱞᱟᱹᱜᱤᱫ ᱮᱢ ᱥᱩᱥᱟᱹᱨ ᱮᱫᱟ, ᱱᱟᱯᱟᱭᱮᱢ ᱠᱟᱹᱢᱤ ᱠᱟᱱᱟ ᱦᱚᱲ ᱠᱚ, ᱟᱹᱛᱩ ᱫᱤᱥᱚᱢ ᱠᱚ ᱞᱟᱹᱜᱤᱫ, ᱟᱪᱪᱷᱟ, ᱟᱢᱟᱜ ᱠᱤ ᱚᱱᱠᱟ ᱡᱟᱦᱟᱱᱟᱜ ᱜᱟᱶᱛᱟ ᱠᱚ ᱢᱮᱱᱟᱜᱼᱟ ᱥᱮ ᱡᱟᱦᱟᱸ ᱜᱟᱶᱛᱟ, ᱛᱤᱨᱞᱟᱹ ᱜᱟᱶᱛᱟ ᱠᱚ ᱥᱟᱞᱟᱜ ᱚᱱᱠᱟ ᱟᱢ ᱠᱤ ᱡᱚᱲᱟᱣ ᱢᱮᱱᱟᱜ ᱢᱮᱭᱟ? ᱤᱧ ᱫᱚ ᱚᱠᱟ ᱛᱤᱨᱞᱟᱹ ᱜᱟᱶᱛᱟ ᱯᱷᱟᱶᱛᱟ ᱥᱟᱶ ᱵᱟᱹᱱᱩᱜ ᱤᱧᱟ᱾ ᱛᱚᱵᱮ ᱢᱤᱫᱴᱟᱝ ᱤᱧᱟᱹᱜ ᱥᱚᱢᱤᱛᱤ ᱢᱮᱱᱟᱜ ᱛᱤᱧᱟᱹ, ᱥᱟᱞᱵᱚᱱᱤ ᱵᱞᱚᱠ ᱡᱚᱱᱚᱠᱚᱞᱭᱟᱱ ᱥᱚᱢᱤᱛᱤ᱾ ᱚᱱᱟ ᱥᱚᱢᱤᱛᱤ ᱨᱮ ᱠᱤᱪᱷᱩ ᱥᱚᱫᱚᱥᱥᱚ ᱠᱚᱫᱚ ᱢᱮᱱᱟᱜ ᱠᱚᱣᱟ᱾ ᱟᱨ ᱚᱱᱟ ᱨᱤᱱᱤᱡ ᱜᱮ ᱤᱧ ᱫᱚ ᱥᱮᱠᱨᱮᱴᱟᱨᱤ ᱠᱟᱹᱱᱟᱹᱧ, ᱥᱟᱞᱵᱚᱱᱤ ᱡᱚᱱᱚᱠᱚᱞᱭᱟᱱ ᱥᱚᱢᱤᱛᱤ ᱨᱤᱱᱤᱡ᱾ ᱟᱪᱪᱷᱟ, ᱚᱱᱟ ᱡᱚᱱᱚ ᱠᱚᱞᱭᱟᱱ ᱥᱚᱢᱤᱛᱤ ᱛᱟᱞᱟᱛᱮ ᱪᱮᱫ ᱞᱮᱠᱟᱱ ᱠᱟᱹᱢᱤ ᱦᱚᱨᱟ ᱠᱚᱯᱮ ᱥᱟᱯᱲᱟᱣᱟ? ᱚᱱᱟ ᱡᱚᱱᱚ ᱠᱚᱞᱭᱟᱱ ᱥᱚᱢᱤᱛᱤ ᱞᱮᱠᱟ ᱛᱮᱫᱚ ᱢᱤᱫᱴᱟᱝ ᱢᱟᱭᱟᱢ ᱫᱟᱱ ᱥᱤᱵᱤᱨ ᱠᱚᱧ ᱠᱚᱨᱟᱣ ᱟᱠᱟᱫ ᱜᱮᱭᱟ, ᱠᱚᱢᱵᱚᱞ ᱵᱤᱛᱚᱨᱚᱱ ᱠᱚᱧ ᱠᱚᱨᱟᱣ ᱟᱠᱟᱫ ᱜᱮᱭᱟ᱾ ᱟᱨ ᱚᱱᱟ ᱥᱚᱢᱤᱛᱤ ᱞᱮᱠᱟᱛᱮ ᱠᱟᱹᱢᱤ ᱫᱚᱧ ᱠᱟᱹᱢᱤ ᱠᱟᱫᱟ ᱟᱹᱰᱤ ᱩᱛᱟᱹᱨ ᱜᱮ᱾ ᱟᱨ ᱡᱟᱦᱟᱸᱭ ᱠᱚ ᱢᱤᱫᱴᱟᱝ ᱚᱥᱚᱦᱟᱭ ᱦᱚᱲ ᱡᱟᱦᱟᱸᱭ ᱡᱚᱠᱷᱚᱱ ᱤᱧ ᱴᱷᱮᱱ ᱠᱚ ᱦᱤᱡᱩᱜᱼᱟ, ᱡᱟᱦᱟᱱᱟᱜ ᱫᱩᱠ ᱠᱟᱛᱮ ᱛᱷᱟᱱᱟ ᱠᱚ ᱪᱟᱞᱟᱜ, ᱡᱟᱦᱟᱱᱟᱜ ᱠᱚ ᱠᱷᱟᱹᱯᱟᱹᱨᱤ ᱠᱷᱟᱱ, ᱤᱧ ᱞᱟᱦᱟᱛᱮ ᱚᱱᱟᱧ ᱛᱩᱱᱠᱷᱤ ᱛᱚᱞᱟᱥ ᱠᱟᱛᱮ ᱤᱧ ᱧᱮᱞᱟ ᱡᱮ ᱛᱤᱱᱟᱹᱜ ᱜᱟᱱ ᱥᱟᱹᱨᱤ ᱥᱮ ᱛᱤᱱᱟᱹᱜ ᱜᱟᱱ ᱠᱷᱟᱹᱞᱤ᱾ ᱚᱱᱟ ᱧᱮᱞ ᱠᱟᱛᱮ ᱤᱧ ᱠᱤᱱᱛᱩ ᱤᱧ ᱱᱤᱡᱮ ᱛᱮᱜᱮ ᱥᱚᱥᱚᱨᱤᱨᱮ ᱪᱟᱞᱟᱣ ᱠᱟᱛᱮ ᱡᱩᱫᱤ ᱡᱟᱦᱟᱱᱟᱜ ᱵᱤᱰᱤᱳ ᱴᱷᱮᱱ ᱡᱩᱫᱤ ᱫᱚᱨᱠᱟᱨ ᱠᱷᱟᱱ ᱱᱩᱭ ᱫᱚ ᱵᱤᱰᱤᱳ ᱴᱷᱮᱱ ᱤᱫᱤ ᱦᱩᱭᱩᱜᱼᱟ, ᱱᱩᱭ ᱫᱚ ᱫᱚᱨᱠᱟᱨ ᱠᱷᱟᱱ ᱛᱷᱟᱱᱟ ᱠᱷᱟᱱ ᱛᱷᱟᱱᱟ ᱴᱷᱮᱱ ᱤᱫᱤ ᱦᱩᱭᱩᱜᱼᱟ, ᱱᱩᱭ ᱫᱚ ᱡᱟᱦᱟᱱᱟᱜ ᱡᱮᱢᱚᱱ ᱦᱟᱥᱯᱟᱛᱟᱞ ᱠᱚᱨᱮ ᱦᱚᱸ ᱡᱩᱫᱤ ᱦᱚᱲ ᱵᱟᱠᱚ ᱵᱷᱚᱨᱛᱤ ᱵᱟᱠᱚ ᱦᱟᱛᱟᱣᱮᱫ ᱠᱚᱣᱟ, ᱤᱧ ᱥᱚᱨᱟᱥᱚᱨᱤ ᱜᱮ ᱠᱤᱱᱛᱩ ᱵᱤᱮᱢᱮᱭᱤᱪ ᱥᱟᱶ ᱜᱚᱞᱯᱷᱚ ᱠᱮᱜᱼᱟ ᱥᱮ ᱩᱱᱤᱭᱟᱜ ᱫᱚ ᱱᱚᱣᱟ ᱵᱟᱝ ᱠᱟᱱᱟ, ᱤᱧ ᱠᱤᱱᱛᱩ ᱚᱸᱰᱮ ᱪᱟᱞᱟᱣ ᱠᱟᱛᱮ ᱥᱚᱥᱚᱨ ᱨᱮᱜᱮ ᱤᱧ ᱫᱚ ᱮᱠᱞᱟ ᱜᱤᱧ ᱪᱟᱞᱟᱜᱼᱟ᱾ ᱥᱚᱢᱤᱛᱤ ᱢᱮᱱᱟᱜ ᱛᱤᱧ ᱨᱮᱦᱚᱸ ᱡᱟᱦᱟᱸᱭ ᱠᱚ ᱠᱟᱹᱢᱤ ᱠᱚᱠᱚ ᱵᱟᱠᱚ ᱜᱚᱲᱚᱣᱟᱹᱧ ᱨᱮᱦᱚᱸ ᱠᱤᱱᱛᱩ ᱤᱧ ᱫᱚ ᱮᱠᱞᱟ ᱜᱤᱧ ᱥᱮᱱᱚᱜᱼᱟ᱾ ᱟᱪᱪᱷᱟ, ᱚᱱᱟ ᱢᱟᱢ ᱢᱮᱱ ᱠᱮᱫ ᱜᱮᱭᱟ ᱡᱮ ᱜᱟᱶᱛᱟ ᱛᱟᱞᱟᱛᱮ ᱥᱮ ᱟᱢᱟᱜ ᱡᱟᱦᱟᱸ ᱥᱚᱢᱤᱛᱤ ᱛᱟᱞᱟᱛᱮ ᱱᱚᱝᱠᱟ ᱟᱹᱰᱤᱜᱟᱱ ᱠᱟᱹᱢᱤ ᱠᱚ ᱦᱟᱸᱜ ᱮᱢ ᱠᱟᱹᱢᱤ ᱟᱠᱟᱫ ᱜᱮᱭᱟ᱾ ᱟᱨ ᱤᱧ ᱵᱟᱲᱟᱭ ᱵᱩᱡᱷᱟᱹᱣᱤᱧ ᱠᱟᱱ ᱫᱚ ᱱᱚᱜᱼᱚᱭ ᱱᱤᱛᱚᱜ ᱱᱟᱦᱟᱜ ᱟᱵᱚ ᱢᱤᱫᱴᱮᱱ ᱦᱟᱞᱚᱛ ᱨᱮ ᱢᱮᱱᱟᱜ ᱵᱚᱱᱟ, ᱟᱵᱚᱣᱟᱜ ᱢᱟᱱᱮ ᱟᱹᱫᱤᱵᱟᱹᱥᱤ ᱠᱚᱣᱟᱜ ᱦᱟᱥᱟ ᱡᱟᱭᱜᱟ ᱠᱚ ᱮᱴᱟᱜ ᱡᱟᱹᱛᱤ ᱠᱚ ᱨᱮᱡᱮᱫ ᱵᱚᱱᱟ ᱟᱹᱰᱤ ᱨᱚᱠᱚᱢ ᱪᱷᱚᱞ ᱠᱚᱞ ᱠᱟᱛᱮ᱾ ᱚᱱᱠᱟᱱᱟᱜ ᱠᱤ ᱡᱟᱦᱟᱱᱟᱜ ᱟᱢ ᱚᱱᱠᱟ ᱠᱟᱹᱢᱤ ᱨᱮ ᱦᱚᱸᱢ ᱠᱟᱹᱢᱤ ᱟᱠᱟᱫ ᱜᱮᱭᱟ? ᱦᱮᱸ, ᱚᱱᱠᱟᱱᱟᱜ ᱦᱚᱸᱧ ᱠᱟᱹᱢᱤ ᱟᱠᱟᱫᱟ᱾ ᱪᱮᱫ ᱮᱢ ᱠᱟᱹᱢᱤ ᱟᱠᱟᱫᱼᱟ? ᱠᱟᱹᱢᱤ ᱫᱚ ᱦᱩᱭᱩᱜ ᱠᱟᱱᱟ, ᱩᱱᱤ ᱦᱚᱸ ᱢᱤᱫᱴᱟᱝ ᱟᱵᱚ ᱥᱟᱱᱛᱟᱲ ᱦᱚᱲᱟᱜ ᱦᱟᱥᱟ ᱜᱮ, ᱩᱱᱤᱭᱟᱜ ᱦᱟᱥᱟ ᱫᱚ 2 ᱵᱤᱜᱷᱟᱹ ᱦᱟᱥᱟ ᱠᱟᱱ ᱛᱟᱭᱟ᱾ ᱟᱪᱪᱷᱟ᱾ ᱛᱚ ᱫᱤᱠᱩ ᱦᱚᱲ ᱠᱚ ᱟᱹᱠᱷᱨᱤᱧ ᱞᱮᱫᱟ᱾ ᱦᱮᱸ᱾ ᱩᱱᱤ ᱦᱚᱲ ᱥᱟᱱᱛᱟᱲ ᱦᱚᱲ ᱛᱟᱠᱚ, ᱩᱱᱠᱩ ᱫᱚ ᱦᱩᱭᱩᱜ ᱠᱟᱱᱟ ᱵᱟᱫᱚᱞ ᱦᱮᱢᱵᱨᱚᱢ, ᱦᱮᱸ᱾ ᱡᱟᱢᱵᱚᱱᱤ ᱟᱛᱳ ᱛᱟᱠᱚ, ᱦᱮᱸ᱾ ᱯᱚᱥᱪᱤᱢ ᱢᱮᱫᱽᱱᱤᱯᱩᱨ ᱥᱟᱞᱵᱚᱱᱤ ᱵᱞᱚᱠ ᱜᱮ ᱠᱟᱱᱟ ᱠᱚ᱾ ᱟᱪᱪᱷᱟ᱾ ᱩᱱᱠᱩᱣᱟᱜ ᱧᱮᱞ ᱠᱮᱫ ᱛᱟᱠᱚᱣᱟ, ᱩᱱᱠᱩ ᱡᱚᱠᱷᱚᱱ ᱩᱱᱠᱩᱣᱟᱜ ᱦᱟᱥᱟ ᱠᱚ ᱟᱹᱠᱷᱨᱤᱧ ᱟᱠᱟᱫᱟ, ᱵᱩᱡᱷᱟᱹᱣ ᱧᱟᱢ ᱠᱮᱜᱼᱟᱹᱧ᱾ ᱤᱧ ᱠᱤᱱᱛᱩ ᱠᱳᱱᱳ ᱯᱚᱞᱤᱴᱤᱠᱮᱞ ᱵᱤᱱᱟᱹ ᱥᱚᱦᱚᱡᱳᱜᱤᱛᱟ ᱛᱮᱜᱮ ᱟᱹᱢᱤᱱ ᱤᱫᱤ ᱠᱟᱛᱮ ᱤᱧ ᱢᱟᱯ ᱦᱚᱪᱚ ᱠᱮᱫᱮᱭᱟ, ᱩᱱᱠᱩᱣᱟᱜ ᱧᱩᱛᱩᱢ ᱛᱮ ᱨᱮᱠᱚᱨᱰ ᱤᱧ ᱩᱰᱩᱠ ᱠᱮᱫᱟ᱾ ᱨᱮᱠᱚᱨᱰ ᱩᱰᱩᱠ ᱠᱟᱛᱮ ᱚᱱᱟ ᱡᱟᱭᱜᱟ ᱨᱮ ᱤᱧ ᱛᱤᱸᱜᱩ ᱠᱟᱛᱮ ᱤᱧ ᱫᱚᱠᱷᱚᱞ ᱦᱚᱪᱚ ᱠᱟᱜᱼᱟ᱾ ᱤᱧ ᱮᱠᱞᱟ ᱜᱮ ᱛᱤᱸᱜᱩ ᱠᱟᱛᱮ ᱤᱧ ᱫᱚᱠᱷᱚᱞ ᱦᱚᱪᱚ, ᱟᱨᱦᱚᱸ ᱠᱚ ᱰᱤᱥᱴᱟᱵ ᱠᱮᱫ ᱠᱚᱣᱟ, ᱩᱱᱫᱚ ᱠᱤᱱᱛᱩ ᱟᱹᱭᱤᱱ ᱨᱮᱱᱟᱜ ᱡᱟᱭᱜᱟ ᱤᱧᱤᱧ ᱫᱟᱨᱚᱥᱛᱷᱚ ᱮᱱᱛᱮ ᱩᱱᱠᱩ ᱥᱟᱶᱛᱮᱧ ᱜᱚᱲᱚᱣᱟᱫ ᱠᱚᱛᱮ ᱩᱱᱠᱩ ᱫᱚ ᱟᱠᱚᱣᱟᱜ ᱫᱚᱠᱷᱚᱞ ᱨᱮ ᱚᱱᱟ ᱡᱟᱭᱜᱟᱧ ᱟᱹᱜᱩ ᱠᱮᱫᱟ᱾ ᱟᱪᱪᱷᱟ, ᱟᱵᱚ ᱥᱚᱢᱟᱡᱽ ᱥᱟᱶᱛᱟ ᱨᱮ ᱱᱤᱛᱚᱜ ᱠᱩᱲᱤ ᱦᱚᱯᱚᱱ ᱠᱚ ᱥᱮ ᱟᱭᱳ ᱦᱚᱲ ᱠᱚ ᱟᱹᱰᱤ ᱠᱚ ᱱᱟᱦᱟᱪᱟᱨᱚᱜ ᱠᱟᱱᱟ, ᱩᱱᱠᱩ ᱞᱟᱹᱜᱤᱫ ᱛᱮ ᱡᱟᱦᱟᱱᱟᱜ ᱚᱱᱠᱟ ᱠᱟᱹᱢᱤ ᱦᱚᱨᱟ ᱠᱚᱢ ᱠᱟᱹᱢᱤ ᱠᱟᱫᱟ ᱥᱮ ᱪᱮᱫ? ᱠᱟᱹᱢᱤ ᱫᱚᱧ ᱠᱟᱹᱢᱤ ᱠᱟᱫᱟ ᱟᱹᱰᱤ ᱩᱛᱟᱹᱨ ᱜᱮ᱾ ᱡᱟᱦᱟᱸᱭ ᱠᱩᱲᱤ ᱦᱚᱯᱚᱱ ᱢᱚᱱᱮ ᱠᱟᱜ ᱢᱮ ᱥᱚᱝᱥᱟᱨ ᱦᱚᱭᱛᱳ ᱨᱟᱹᱯᱩᱫᱚᱜ ᱠᱟᱱ ᱛᱟᱭᱟ, ᱡᱮ ᱱᱚᱝᱠᱟ ᱥᱚᱝᱥᱟᱨ ᱨᱟᱹᱯᱩᱫᱚᱜ ᱠᱟᱱ ᱛᱟᱭᱟ, ᱥᱮ ᱩᱱᱤ ᱠᱩᱲᱤ ᱦᱚᱯᱚᱱᱮ ᱚᱛᱛᱟᱪᱟᱨᱚᱜ ᱠᱟᱱᱟ, ᱠᱤᱝᱵᱟ ᱮᱢᱚᱱ ᱦᱚᱸ ᱟᱹᱰᱤ ᱥᱚᱢᱚᱭ ᱦᱚᱸ ᱦᱩᱭ ᱠᱟᱱᱟ ᱩᱱᱤ ᱠᱩᱲᱤ ᱦᱚᱯᱚᱱ ᱜᱮ ᱵᱚᱫᱢᱟᱥᱤᱭᱮᱫᱟ᱾ ᱟᱪᱪᱷᱟ᱾ ᱱᱚᱣᱟ ᱫᱚ ᱠᱤᱱᱛᱩ ᱱᱚᱣᱟ ᱠᱚᱨᱮ ᱵᱤᱪᱟᱹᱨ ᱟᱪᱟᱨ ᱫᱚᱧ ᱠᱚᱨᱟᱣ ᱜᱮᱭᱟ ᱟᱞᱮ ᱱᱚᱣᱟ ᱤᱭᱟᱹ ᱠᱚᱨᱮ᱾ ᱚ, ᱛᱟᱦᱚᱞᱮ ᱚᱱᱟ ᱠᱚ ᱛᱩᱱᱠᱷᱤ ᱛᱚᱞᱟᱥ ᱠᱟᱛᱮ ᱚᱱᱟ ᱠᱚᱢ ᱥᱚᱞᱦᱮ ᱠᱟᱜᱼᱟ ᱠᱩᱲᱤ ᱦᱚᱯᱚᱱᱟᱜ ᱟᱱᱟᱴ ᱠᱚᱫᱚ᱾ ᱟᱪᱪᱷᱟ, ᱟᱞᱮ ᱱᱚᱣᱟ ᱵᱟᱲᱟᱭ ᱵᱩᱡᱷᱟᱹᱣᱮᱫ ᱞᱮᱭᱟ ᱡᱮ ᱱᱚᱜᱼᱚᱭ ᱡᱮ ᱱᱩᱱᱟᱹᱜ ᱮᱢ ᱠᱟᱹᱢᱤ ᱠᱟᱱᱟ, ᱱᱩᱱᱟᱹᱜ ᱮᱢ ᱠᱟᱹᱢᱤ ᱠᱟᱱᱟ, ᱟᱹᱛᱩ ᱫᱤᱥᱚᱢ ᱨᱮ ᱱᱩᱱᱟᱹᱜ ᱮᱢ ᱠᱟᱹᱢᱤᱭᱮᱫᱟ, ᱟᱨ ᱮᱱᱠᱷᱟᱱ ᱱᱤᱛᱚᱜ ᱟᱵᱚᱣᱟᱜ ᱥᱚᱢᱟᱡᱽ ᱥᱩᱥᱟᱹᱨ ᱜᱟᱶᱛᱟ ᱠᱚᱦᱚᱸ ᱟᱹᱰᱤᱜᱟᱱ ᱛᱮᱭᱟᱨ ᱟᱠᱟᱱᱟ, ᱟᱢᱟᱜ ᱢᱮᱫ ᱛᱮ ᱩᱱᱠᱩ ᱠᱚ ᱪᱮᱫ ᱞᱮᱠᱟ ᱠᱚ ᱠᱟᱹᱢᱤᱭᱮᱫᱟ? ᱠᱤᱪᱷᱩ ᱟᱵᱚ ᱥᱟᱶᱛᱟ ᱥᱚᱢᱟᱡᱽ ᱨᱮᱱᱟᱜ ᱡᱟᱦᱟᱸ ᱥᱚᱝᱜᱚᱴᱷᱚᱱ ᱠᱚ ᱢᱮᱱᱟᱜ, ᱥᱟᱨᱵᱤᱠ ᱵᱷᱟᱵᱽᱛᱮ ᱢᱤᱴᱤᱝ ᱢᱤᱪᱷᱤᱞ ᱠᱟᱛᱮᱫ, ᱟᱱᱫᱳᱞᱚᱱ ᱠᱟᱛᱮᱫ ᱠᱤᱪᱷᱩ ᱠᱤᱪᱷᱩ ᱡᱤᱱᱤᱥ ᱫᱚᱠᱚ ᱠᱟᱹᱢᱤᱭᱮᱫ ᱜᱮᱭᱟ, ᱵᱟᱝ ᱫᱚ ᱵᱟᱝ᱾ ᱛᱚᱵᱮ ᱢᱟᱱᱮ ᱛᱨᱤᱱᱚᱢᱩᱞ ᱥᱛᱚᱨ, ᱢᱟᱱᱮ ᱞᱟᱛᱟᱨ ᱜᱟᱛᱟᱠ ᱠᱷᱚᱱᱟᱜ, ᱟᱛᱳ ᱠᱷᱚᱱᱟᱜ, ᱚᱱᱟ ᱠᱚᱫᱚ ᱛᱮᱢᱚᱱ ᱫᱚ ᱵᱟᱹᱧ ᱧᱮᱞᱮᱫ ᱠᱚᱣᱟ᱾ ᱪᱮᱫᱟᱜ ᱤᱧ ᱛᱮᱢᱚᱱ ᱵᱟᱹᱧ ᱧᱮᱞᱮᱫ ᱠᱚᱣᱟ? ᱠᱤᱪᱷᱩ ᱠᱤᱪᱷᱩ ᱵᱮᱥᱤᱨ ᱵᱷᱟᱜᱽ ᱦᱚᱲ ᱜᱮᱛᱚ ᱠᱚ ᱦᱤᱡᱩᱜ ᱠᱟᱱᱟ ᱤᱧ ᱴᱷᱮᱱ᱾ ᱢᱤᱫᱴᱟᱝ ᱠᱩᱲᱤ ᱦᱚᱯᱚᱱ ᱦᱚᱸ ᱡᱮᱢᱚᱱ ᱦᱮᱡ ᱮᱱᱟ, ᱢᱤᱫᱴᱟᱝ ᱥᱟᱱᱛᱟᱲ ᱟᱹᱛᱩ ᱨᱤᱱᱤᱡ ᱠᱩᱲᱤ ᱦᱚᱯᱚᱱ ᱠᱟᱱᱟᱭ, ᱞᱟᱹᱭᱫᱟᱭ, "ᱤᱧ ᱵᱟᱵᱟᱣᱟᱜ ᱦᱟᱥᱟ ᱚᱫᱷᱤᱠᱟᱨ ᱛᱤᱧ, ᱵᱚᱭᱦᱟ ᱵᱟᱹᱱᱩᱜ ᱠᱚ ᱛᱟᱞᱮᱭᱟ, ᱚᱛᱷᱚᱪᱚ ᱵᱟᱹᱧ ᱫᱚᱠᱷᱚᱞ ᱫᱟᱲᱮᱭᱟᱜ ᱠᱟᱱᱟ᱾" ᱩᱱᱠᱩᱣᱟᱜ ᱦᱚᱸ ᱥᱤᱥᱴᱮᱢᱮᱴᱤᱠ ᱠᱟᱛᱮ ᱤᱧ ᱫᱚ ᱫᱚᱠᱷᱚᱞ ᱠᱟᱫᱟ᱾ ᱥᱤᱥᱴᱮᱢᱮᱴᱤᱠ ᱡᱷᱚᱛᱚ ᱠᱚ ᱨᱮᱠᱚᱨᱰ ᱢᱮᱠᱚᱨᱰ ᱤᱧ ᱩᱰᱩᱠ ᱠᱮᱫ ᱛᱟᱠᱚᱣᱟ᱾ ᱪᱟᱞᱟᱣ ᱠᱟᱛᱮ BLRO, ᱩᱱᱤ ᱦᱚᱸ ᱵᱟᱭ ᱮᱢᱟᱭ ᱠᱟᱱ ᱛᱟᱦᱮᱸᱫ, BLRO ᱩᱱᱤ ᱨᱮᱠᱚᱨᱰ ᱵᱟᱭ ᱮᱢᱟᱭ ᱠᱟᱱ ᱛᱟᱦᱮᱸᱫ᱾ ᱤᱧ ᱱᱤᱡᱮᱛᱮ ᱠᱟᱹᱢᱤ ᱠᱟᱹᱢᱦᱟᱹᱭ ᱠᱟᱛᱮ BLRO ᱥᱮᱫ ᱤᱧ ᱧᱟᱯᱟᱢ ᱮᱱᱟ, ᱥᱤᱥᱴᱮᱢ ᱛᱤᱧ ᱥᱚᱦᱚᱡᱳᱜᱤᱛᱟ ᱠᱮᱫ ᱠᱚᱣᱟ᱾ ᱟᱪᱪᱷᱟ, ᱥᱮᱪᱮᱫ ᱤᱫᱤ ᱠᱟᱛᱮ ᱟᱢ ᱚᱠᱟ ᱞᱮᱠᱟᱢ ᱠᱟᱹᱢᱤ ᱟᱠᱟᱫ ᱛᱟᱵᱚᱱᱟ? ᱥᱮᱪᱮᱫ ᱤᱫᱤ ᱠᱟᱛᱮ ᱫᱚ ᱚᱱᱠᱟ ᱫᱚ ᱛᱮᱢᱚᱱ ᱫᱚ ᱵᱟᱹᱧ ᱠᱟᱹᱢᱤ ᱠᱟᱫᱟ, ᱛᱚᱵᱮ ᱵᱟᱨᱭᱟ ᱜᱤᱫᱽᱨᱟᱹ ᱫᱚ ᱠᱤᱱᱛᱩᱧ ᱦᱚᱲ ᱟᱠᱟᱫ ᱠᱤᱱᱟ, ᱚᱞᱚᱜ ᱠᱚᱫᱚᱧ ᱥᱮᱬᱟᱭᱮᱫ ᱠᱤᱱᱟ᱾ ᱦᱮᱸ, ᱟᱫᱚ ᱞᱟᱛᱟᱨ ᱠᱷᱚᱱᱟᱜ ᱫᱚ ᱤᱧ ᱜᱮᱧ ᱥᱚᱦᱚᱡᱳᱜᱤᱛᱟ ᱞᱮᱫ ᱠᱤᱱᱟ, ᱪᱮᱛᱟᱱ ᱨᱮᱫᱚ ᱠᱟᱹᱴᱤᱡ ᱠᱤᱱ ᱰᱷᱤᱞᱟᱹᱢᱤ ᱠᱮᱫ ᱜᱮᱭᱟ᱾ ᱴᱷᱤᱠ ᱜᱮᱭᱟ, ᱢᱟᱱᱚᱛᱤᱭᱟᱹ ᱢᱟᱱᱰᱤ, ᱟᱢ ᱴᱷᱮᱱ ᱦᱮᱡ ᱠᱟᱛᱮ ᱛᱮᱦᱮᱧ ᱟᱹᱰᱤ ᱟᱢᱟᱜ ᱥᱚᱢᱟᱡᱽ ᱥᱩᱥᱟᱹᱨ ᱤᱫᱤ ᱠᱟᱛᱮ ᱟᱹᱰᱤ ᱥᱮ ᱥᱟᱶᱛᱟ ᱵᱷᱟᱹᱞᱟᱹᱭ ᱠᱟᱹᱢᱤ ᱤᱫᱤ ᱠᱟᱛᱮ ᱟᱹᱰᱤ ᱱᱟᱯᱟᱭ ᱜᱚᱱᱚᱝᱟᱱ ᱠᱟᱛᱷᱟᱢ ᱞᱟᱹᱭ ᱟᱫ ᱞᱮᱭᱟ᱾ ᱦᱟᱯᱮᱱ ᱫᱤᱱ ᱟᱨᱦᱚᱸ ᱟᱢᱟᱜ ᱱᱚᱝᱠᱟ ᱟᱨ ᱪᱮᱫ ᱠᱟᱹᱢᱤ ᱦᱚᱨᱟ ᱠᱚ ᱢᱮᱱᱟᱜᱼᱟ, ᱱᱚᱝᱠᱟ ᱠᱟᱹᱴᱤᱡ ᱡᱩᱫᱤᱢ ᱞᱟᱹᱭᱟ᱾ ᱱᱚᱝᱠᱟᱱ ᱠᱟᱹᱢᱤ ᱦᱚᱨᱟ ᱫᱚ ᱱᱚᱝᱠᱟ ᱛᱤᱧ, ᱤᱧ ᱫᱚ ᱱᱤᱛᱚᱜ ᱫᱚ ᱥᱟᱞᱵᱚᱱᱤ ᱥᱩᱯᱟᱨ ᱥᱯᱮᱥᱟᱞᱤᱥᱴ ᱦᱟᱥᱯᱟᱛᱟᱞ ᱨᱮᱱ ᱨᱳᱜᱤ ᱠᱚᱞᱭᱟᱱ ᱥᱚᱢᱤᱛᱤ ᱠᱟᱹᱱᱟᱹᱧ᱾ ᱤᱧᱟᱹᱜ ᱡᱟᱦᱟᱱ ᱠᱟᱹᱢᱤ ᱛᱟᱦᱮᱱ ᱨᱮᱦᱚᱸ ᱤᱧ ᱠᱤᱱᱛᱩ ᱢᱤᱫ ᱫᱷᱟᱣ ᱫᱚ ᱤᱧᱟᱹᱜ ᱞᱮᱠᱟ ᱛᱮᱜᱮ ᱵᱷᱤᱡᱤᱴ ᱤᱧ ᱪᱟᱞᱟᱜᱼᱟ᱾ ᱪᱟᱞᱟᱜ ᱤᱧ, ᱧᱮᱞ ᱠᱚᱣᱟᱧ ᱚᱠᱟᱨᱮ ᱚᱠᱚᱭ ᱠᱚ ᱚᱵᱚᱦᱮᱞᱟᱜ ᱠᱟᱱᱟ ᱥᱮ ᱚᱠᱟᱨᱮ ᱪᱮᱫ ᱞᱮᱠᱟ ᱠᱚ ᱠᱟᱹᱢᱤᱭᱮᱫᱟ᱾ ᱤᱧ ᱠᱤᱱᱛᱩ ᱮᱢᱱᱤ ᱜᱤᱧ ᱪᱟᱞᱟᱜᱼᱟ, ᱚᱠᱚᱭ ᱟᱞᱚ ᱠᱚ ᱴᱷᱟᱹᱣᱠᱟᱹᱧ ᱢᱟ, ᱡᱷᱚᱛᱚ ᱛᱚ ᱵᱟᱠᱚ ᱪᱤᱱᱦᱟᱹᱣᱤᱧ ᱜᱮᱭᱟ᱾ ᱤᱧ ᱠᱤᱱᱛᱩ ᱥᱟᱫᱷᱟᱨᱚᱱ ᱵᱷᱟᱵᱽ ᱛᱮᱜᱮ, ᱰᱟᱠᱛᱟᱨ ᱠᱚ ᱯᱟᱞᱴᱟᱜ ᱠᱟᱱᱟ ᱠᱚ, ᱥᱟᱫᱷᱟᱨᱚᱱ ᱵᱷᱟᱵᱽ ᱛᱮᱜᱮᱧ ᱪᱟᱞᱟᱜᱼᱟ᱾ ᱡᱚᱠᱷᱚᱱ ᱜᱮ ᱰᱤᱯᱨᱟᱧ ᱧᱮᱞ ᱠᱚᱣᱟ ᱡᱮ ᱱᱩᱭ ᱯᱚᱨᱤᱥᱮᱵᱟ ᱵᱟᱭ ᱧᱟᱢ ᱮᱫᱟ, ᱛᱚᱠᱷᱚᱱ ᱠᱤᱱᱛᱩ ᱡᱚᱠᱷᱚᱱᱤᱧ ᱧᱮᱞ ᱮᱫᱟ ᱵᱟᱝ ᱜᱟᱱᱚᱜ ᱠᱟᱱᱟ ᱤᱧᱟᱹᱜ ᱯᱚᱨᱤᱪᱚᱭ ᱵᱟᱝ ᱮᱢ ᱠᱟᱛᱮ, ᱛᱚᱠᱷᱚᱱ ᱫᱚ ᱚᱸᱰᱮ ᱯᱚᱨᱤᱪᱚᱭ ᱮᱢ ᱠᱟᱛᱮ ᱤᱧ ᱞᱟᱹᱭᱟ ᱡᱮ ᱤᱧ ᱫᱚ ᱱᱩᱭ ᱠᱟᱹᱱᱟᱹᱧ ᱟᱨ ᱱᱚᱣᱟ ᱫᱚ ᱪᱮᱫᱟᱜ ᱵᱟᱝ ᱦᱩᱭ ᱞᱮᱱᱟ᱾ ᱟᱞᱮ ᱞᱮ ᱵᱟᱲᱟᱭᱟ ᱟᱢ ᱫᱚ ᱚᱱᱚᱞᱤᱭᱟᱹ ᱠᱟᱱᱟᱢ, ᱚᱱᱚᱲᱦᱤᱭᱟᱹ ᱠᱟᱱᱟᱢ ᱟᱨ ᱠᱷᱚᱵᱚᱨᱤᱭᱟᱹ ᱦᱚᱸ ᱠᱟᱱᱟᱢ᱾ ᱟᱢᱟᱜ ᱪᱮᱫ ᱦᱟᱸᱜ ᱯᱩᱛᱷᱤ ᱠᱚ ᱢᱮᱱᱟᱜᱼᱟ? ᱤᱧᱟᱹᱜ ᱯᱩᱛᱷᱤ ᱢᱮᱱᱟᱜ ᱛᱤᱧᱟᱹ, ᱛᱩᱠᱟᱹ ᱢᱮᱱᱟᱜ ᱛᱤᱧᱟᱹ, ᱛᱟᱨᱯᱚᱨᱮ ᱵᱟᱝᱞᱟ ᱯᱚᱛᱨᱚ ᱯᱚᱛᱨᱤᱠᱟ ᱦᱚᱸᱧ ᱚᱞ ᱜᱮᱭᱟ᱾ ᱦᱮᱸ᱾ ᱵᱟᱝᱞᱟ᱾ ᱵᱟᱝᱞᱟ ᱨᱮᱱᱟᱜ ᱡᱟᱦᱟᱱᱟᱜ ᱥᱚᱝᱥᱛᱷᱟ ᱥᱟᱶ ᱢᱮᱥᱟ ᱢᱮᱱᱟᱜ ᱢᱮᱭᱟ? ᱦᱮᱸ, ᱵᱟᱝᱞᱟ ᱫᱚᱞᱤᱛ ᱥᱟᱦᱤᱛᱛᱚ ᱥᱟᱶᱛᱮ ᱢᱮᱱᱟᱧ ᱜᱮᱭᱟ᱾ ᱟᱪᱪᱷᱟ᱾ ᱞᱟᱭᱤᱵᱷ ᱢᱮᱢᱵᱟᱨ ᱠᱟᱹᱱᱟᱹᱧ᱾ ᱟᱪᱪᱷᱟ, ᱟᱵᱟᱨ ᱟᱞᱮ ᱵᱟᱲᱟᱭᱟᱢ ᱠᱷᱚᱵᱚᱨᱤᱭᱟᱹ ᱠᱟᱱᱟᱢ, ᱚᱠᱟ ᱢᱤᱰᱤᱭᱟ ᱨᱤᱱᱤᱡ ᱟᱢ ᱫᱚ ᱠᱷᱚᱵᱚᱨᱤᱭᱟᱹ ᱠᱟᱱᱟᱢ? ᱥᱟᱨ ᱥᱟᱹᱜᱩᱱ ᱠᱷᱚᱵᱚᱨ ᱫᱚ ᱢᱟᱡᱷᱮ ᱢᱟᱡᱷᱮ ᱦᱟᱛᱤᱧ ᱠᱷᱚᱵᱚᱨ ᱠᱮ ᱜᱮᱭᱟ᱾ ᱦᱮᱸ᱾ ᱱᱚᱜᱼᱚᱭ ᱱᱤᱭᱟᱹ ᱥᱮᱨᱢᱟ ᱫᱚ ᱵᱟᱹᱧ ᱨᱮᱱᱩ ᱟᱠᱟᱫ ᱛᱤᱧᱟᱹ᱾ ᱦᱮᱸ᱾ ᱠᱟᱨᱚᱱ ᱟᱹᱰᱤ ᱜᱟᱱ ᱠᱟᱹᱢᱤ ᱵᱟᱹᱧ ᱥᱟᱹᱜᱤᱞ ᱫᱟᱲᱮᱭᱟᱜ ᱠᱟᱱᱛᱮ ᱠᱷᱚᱵᱚᱨ ᱫᱚ ᱛᱮᱢᱚᱱ ᱫᱚ ᱵᱟᱹᱧ ᱠᱷᱚᱵᱚᱨ ᱫᱟᱲᱮᱭᱟᱜ ᱠᱟᱱᱟ ᱱᱤᱭᱟᱹ ᱜᱷᱟᱹᱲᱤᱡ ᱫᱚ᱾ ᱢᱟ ᱮᱱᱠᱷᱟᱱ ᱫᱤ, ᱛᱮᱦᱮᱧ ᱥᱮᱨᱢᱟ ᱨᱮᱱᱟᱜ ᱢᱤᱫᱴᱟᱝ ᱢᱩᱪᱟᱹᱫ ᱢᱟᱦᱟ ᱨᱮ ᱟᱞᱮ ᱯᱟᱦᱴᱟ ᱠᱷᱚᱱ ᱟᱹᱰᱤ ᱢᱟᱱᱚᱛ ᱡᱚᱦᱟᱨ, ᱟᱨ ᱡᱟᱦᱟᱸ ᱜᱚᱱᱚᱝᱟᱱ ᱠᱟᱛᱷᱟ ᱠᱚᱢ ᱢᱮᱛᱟᱫ ᱞᱮᱭᱟ, ᱚᱱᱟ ᱠᱷᱟᱹᱛᱤᱨ ᱟᱨᱦᱚᱸ ᱟᱨ ᱢᱤᱫ ᱫᱷᱟᱣ ᱢᱟᱱᱚᱛ ᱡᱚᱦᱟᱨ ᱟᱨ ᱜᱩᱱ ᱥᱟᱨᱦᱟᱣ ᱞᱮ ᱪᱟᱞᱟᱢ ᱠᱟᱱᱟ᱾ ᱢᱟ ᱮᱱᱠᱷᱟᱱ ᱡᱚᱦᱟᱨ ᱜᱮ᱾ ᱤᱧ ᱯᱟᱦᱴᱟ ᱠᱷᱚᱱ ᱦᱚᱸ ᱡᱚᱦᱟᱨ ᱜᱮ᱾